ᱡᱚᱭ ᱢᱟᱥᱤ ᱡᱤᱥᱩ ᱢᱟᱨᱟᱝ᱾ ᱮ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱚᱵᱮ ᱛᱤᱦᱤᱧ ᱫᱚ ᱥᱟᱫᱷᱟᱨᱚᱱ ᱚᱠᱛᱮ ᱨᱮᱭᱟᱜ 33 ᱨᱚᱵᱤᱵᱟᱨ ᱨᱮ ᱦᱮᱱᱟᱜ ᱵᱚᱱᱟ᱾ ᱛᱤᱦᱤᱧᱟᱜ ᱯᱟᱹᱦᱤᱞ ᱯᱟᱴ ᱫᱚ ᱠᱟᱹᱦᱛᱩᱠᱟᱜ ᱪᱤᱴᱷᱤ ᱠᱷᱚᱱᱟᱜ 31 ᱨᱮᱭᱟᱜ 10 ᱠᱷᱚᱱ 13 ᱦᱟᱹᱴᱤᱧ ᱦᱟᱹᱵᱤᱡ, 19 ᱠᱷᱚᱱ 20 ᱦᱟᱹᱴᱤᱧ, 30 ᱠᱷᱚᱱ 31 ᱦᱟᱹᱴᱤᱧ ᱦᱟᱹᱵᱤᱡ᱾ ᱢᱤᱫᱴᱮᱱ ᱜᱩᱱᱟᱱ ᱵᱟᱹᱦᱩ ᱫᱚ ᱚᱠᱚᱭᱮ ᱧᱟᱢ ᱫᱟᱲᱮ ᱠᱮᱭᱟ? ᱩᱱᱤ ᱫᱚ ᱦᱤᱨᱟᱹ ᱢᱩᱛᱤ ᱠᱷᱚᱱ ᱦᱚᱸᱭ ᱫᱟᱢᱟᱱ ᱜᱮᱭᱟ᱾ ᱩᱱᱤ ᱨᱮᱱ ᱡᱟᱶᱟᱭᱟᱜ ᱚᱱᱛᱚᱨ ᱫᱚ ᱩᱱᱤ ᱨᱮ ᱵᱷᱚᱨᱥᱟᱣ ᱟᱠᱟᱱᱟ ᱟᱨ ᱞᱟᱯᱷᱟ ᱯᱷᱟᱭᱫᱟ ᱛᱮ ᱩᱱᱤ ᱫᱚ ᱵᱟᱭ ᱴᱚᱱᱴᱟᱜᱼᱟ᱾ ᱩᱱᱤ ᱫᱚ ᱟᱭᱟᱜ ᱡᱤᱱᱜᱤ ᱨᱮᱭᱟᱜ ᱡᱚᱛᱚ ᱫᱤᱱ ᱨᱮ ᱵᱷᱟᱹᱜᱤᱭᱟᱜ ᱮ ᱠᱟᱹᱢᱤᱣᱟᱭᱟ ᱟᱨ ᱵᱟᱹᱲᱤᱡᱟᱜ ᱫᱚ ᱵᱟᱝ᱾ ᱩᱱᱤ ᱫᱚ ᱡᱟᱣᱜᱮ ᱵᱷᱤᱰᱤ ᱩᱵ ᱟᱨ ᱢᱩᱥᱱᱟᱹ ᱠᱤᱪᱨᱤᱡ ᱮ ᱧᱟᱢᱟ ᱟᱨ ᱛᱤ ᱛᱮ ᱢᱚᱱᱮ ᱞᱟᱜᱟᱣ ᱠᱟᱛᱮ ᱮ ᱠᱟᱹᱢᱤᱭᱟ᱾ ᱩᱱᱤ ᱫᱚ ᱟᱭᱟᱜ ᱛᱤ ᱠᱤᱱ ᱪᱟᱨᱠᱷᱟ ᱨᱮᱭᱮ ᱞᱟᱜᱟᱣ ᱮᱫᱟ ᱟᱨ ᱩᱱᱤᱭᱟᱜ ᱠᱟᱹᱴᱩᱵ ᱫᱚ ᱫᱷᱤᱨᱤᱭᱮ ᱥᱟᱵᱟ᱾ ᱩᱱᱤ ᱫᱚ ᱨᱮᱸᱜᱮᱡ ᱚᱨᱮᱡ ᱠᱚ ᱞᱟᱹᱜᱤᱫ ᱪᱩᱯᱩᱫ ᱛᱤᱭᱮ ᱯᱟᱥᱱᱟᱣᱟ ᱟᱨ ᱦᱟᱞᱮ ᱰᱷᱟᱞᱮ ᱟᱠᱟᱱ ᱠᱚ ᱥᱩᱯᱩᱠᱤᱱ ᱛᱮᱭ ᱟᱹᱣᱤᱞ ᱛᱚᱨᱟ ᱠᱚᱣᱟ᱾ ᱢᱟᱣᱡᱤᱭᱟᱹᱣᱟᱜ ᱢᱩᱴᱷᱟᱹᱱ ᱫᱚ ᱟᱸᱫᱷᱟ ᱜᱮᱭᱟ ᱟᱨ ᱢᱚᱡᱽ ᱛᱮᱫ ᱫᱚ ᱟᱹᱣᱲᱤᱭᱟᱜ ᱜᱮᱭᱟ, ᱢᱮᱱᱠᱷᱟᱱ ᱯᱨᱚᱵᱷᱩᱭᱮ ᱵᱚᱛᱚᱨᱟᱭ ᱠᱟᱱ ᱢᱟᱣᱡᱤᱭᱟᱹ ᱫᱚᱭ ᱥᱟᱨᱦᱟᱣ ᱚᱪᱚ ᱞᱮᱠ ᱜᱮᱭᱟ᱾ ᱩᱱᱤᱭᱟᱜ ᱛᱤ ᱠᱤᱱ ᱨᱮᱭᱟᱜ ᱡᱚ ᱵᱟᱲᱮ ᱩᱱᱤ ᱫᱚ ᱮᱢᱟᱭ ᱯᱮ, ᱟᱨ ᱩᱱᱤᱭᱟᱜ ᱠᱟᱹᱢᱤ ᱠᱚᱫᱚ ᱱᱟᱜᱽᱨᱟᱦᱟ ᱨᱮᱭᱟᱜ ᱫᱩᱣᱟᱹᱨ ᱠᱚᱨᱮ ᱩᱱᱤᱭᱮ ᱥᱟᱨᱦᱟᱣᱮ ᱢᱟ᱾ ᱫᱚᱥᱟᱨ ᱯᱟᱴ, ᱯᱟᱹᱦᱤᱞ ᱛᱷᱮᱥᱟᱞᱳᱱᱤᱠᱟ 5 ᱨᱮᱭᱟᱜ 1 ᱠᱷᱚᱱ 6 ᱦᱟᱹᱴᱤᱧ ᱦᱟᱹᱵᱤᱡ᱾ ᱚᱠᱛᱮ ᱟᱨ ᱵᱚᱛᱚᱨ ᱠᱚ ᱵᱟᱵᱚᱫ ᱫᱚ, ᱮ ᱵᱚᱭᱦᱟ ᱠᱚ, ᱟᱯᱮ ᱡᱟᱦᱟᱱᱟᱜ ᱚᱞ ᱟᱯᱮ ᱨᱮᱭᱟᱜ ᱡᱟᱹᱨᱩᱲ ᱫᱚ ᱵᱟᱹᱱᱩᱜ ᱟᱱᱟ᱾ ᱮᱱᱛᱮ ᱯᱮ ᱵᱟᱰᱟᱭ ᱴᱷᱤᱠ ᱜᱮᱭᱟ, ᱯᱨᱚᱵᱷᱩᱣᱟᱜ ᱫᱤᱱ ᱫᱚ ᱧᱤᱫᱟᱹ ᱚᱠᱛᱮ ᱠᱩᱢᱵᱽᱲᱩᱭ ᱦᱤᱡᱩᱜ ᱞᱮᱠᱟ ᱜᱮ ᱦᱤᱡᱩᱜᱼᱟ᱾ ᱛᱤᱱᱨᱮ ᱦᱚᱲ ᱠᱚᱠᱚ ᱢᱮᱱᱟ, "ᱦᱮᱲᱟᱱ ᱥᱩᱞᱩᱠ ᱟᱨ ᱱᱤᱨᱚᱯᱟᱱ ᱢᱮᱱᱟᱜᱼᱟ", ᱩᱱ ᱨᱮᱜᱮ ᱩᱱᱠᱩ ᱫᱚ ᱱᱚᱥᱴᱚ ᱟᱪᱠᱟ ᱜᱮ ᱯᱩᱨᱟᱹᱣ ᱟᱠᱚᱣᱟ, ᱵᱟᱨ ᱡᱤᱣᱤᱣᱟᱱᱤᱡ ᱢᱟᱹᱣᱡᱩ ᱵᱮᱫᱚᱱ ᱯᱟᱲᱟᱣ ᱜᱚᱫ ᱟᱭ ᱞᱮᱠᱟ, ᱟᱨ ᱩᱱᱠᱩ ᱫᱚ ᱟᱠᱚ ᱞᱮᱠᱟᱛᱮ ᱦᱚᱸ ᱵᱟᱠᱚ ᱯᱩᱥᱠᱩᱡ ᱫᱟᱲᱮᱭᱟᱜᱼᱟ᱾ ᱢᱮᱱᱠᱷᱟᱱ ᱮ ᱵᱚᱭᱦᱟ ᱠᱚ, ᱟᱯᱮ ᱫᱚ ᱧᱩᱛ ᱨᱮ ᱵᱟᱹᱱᱩᱜ ᱯᱮᱭᱟ, ᱚᱱᱟᱛᱮ ᱚᱱᱟ ᱫᱤᱱ ᱫᱚ ᱠᱩᱢᱵᱽᱲᱩ ᱞᱮᱠᱟ ᱟᱪᱠᱟ ᱚᱦᱚᱭ ᱛᱤᱭᱟᱹᱜ ᱞᱮᱯᱮᱭᱟ᱾ ᱟᱯᱮ ᱡᱚᱛᱚ ᱜᱮᱯᱮ ᱢᱟᱨᱥᱟᱞ ᱨᱮᱱ ᱟᱨ ᱥᱤᱧ ᱨᱮᱱ ᱦᱚᱯᱚᱱ ᱠᱚ ᱠᱟᱱᱟ᱾ ᱟᱵᱚ ᱫᱚ ᱧᱤᱫᱟᱹ ᱥᱮ ᱧᱩᱛ ᱨᱮᱱ ᱫᱚᱵᱚᱱ ᱵᱟᱝ ᱠᱟᱱᱟ᱾ ᱮᱸᱰᱮᱠᱷᱟᱱ ᱮᱴᱟᱜ ᱠᱚ ᱞᱮᱠᱟ ᱟᱵᱚ ᱫᱚ ᱟᱞᱚᱵᱚᱱ ᱡᱟᱹᱯᱤᱫ ᱢᱟ, ᱢᱮᱱᱠᱷᱟᱱ ᱡᱟᱜᱽᱣᱟᱨ ᱠᱟᱭ ᱟᱨ ᱪᱮᱛᱟᱣ ᱜᱮᱵᱚᱱ ᱛᱟᱦᱮᱱ ᱢᱟ᱾ ᱛᱮᱦᱮᱧᱟᱜ ᱵᱷᱟᱹᱜᱤ ᱥᱚᱢᱵᱟᱫ ᱫᱚ ᱢᱟᱹᱛᱤ ᱚᱞ ᱟᱠᱟᱫ 25 ᱨᱮᱭᱟᱜ 14 ᱠᱷᱚᱱ 30 ᱠᱟᱹᱞᱤ ᱫᱷᱟᱹᱵᱤᱡ᱾ ᱤᱥᱥᱚᱨᱟᱜ ᱨᱟᱡᱚᱥᱴᱨᱤ ᱫᱚ ᱮᱱᱛᱮ ᱱᱚᱣᱟ ᱞᱮᱠᱟ ᱦᱟᱯᱮᱱ ᱦᱩᱭᱩᱜᱼᱟ᱾ ᱚᱱᱮ ᱪᱮᱫ ᱞᱮᱠᱟ ᱢᱤᱫ ᱦᱚᱲ ᱫᱚ ᱮᱴᱟᱜ ᱫᱤᱥᱚᱢ ᱛᱮ ᱪᱟᱞᱟᱜ ᱞᱟᱦᱟᱨᱮ ᱜᱩᱛᱤ ᱠᱚ ᱦᱚᱦᱚ ᱡᱟᱣᱨᱟ ᱠᱮᱫ ᱠᱚ ᱟᱨ ᱟᱭᱟᱜ ᱥᱚᱢᱯᱚᱛᱛᱤ ᱡᱤᱢᱟᱹᱣᱟᱫ ᱠᱚ᱾ ᱢᱤᱫ ᱦᱚᱲ ᱫᱚ 5000 ᱴᱟᱠᱟᱭ ᱮᱢᱟᱫᱮᱭᱟ, ᱢᱤᱫ ᱦᱚᱲ ᱫᱚ 2000 ᱴᱟᱠᱟ ᱟᱨ ᱢᱤᱫ ᱦᱚᱲ ᱫᱚ 1000 ᱴᱟᱠᱟ ᱜᱮ᱾ ᱢᱤᱢᱤᱫ ᱦᱚᱲ ᱫᱚ ᱟᱯᱟᱱ ᱟᱹᱯᱤᱱ ᱫᱟᱲᱮᱭᱟᱜ ᱞᱮᱠᱟᱭ ᱮᱢᱟᱜ ᱠᱚᱣᱟ᱾ ᱤᱱᱟᱹ ᱛᱟᱭᱚᱢ ᱩᱱᱤ ᱫᱚᱭ ᱪᱟᱞᱟᱣᱮᱱᱟ᱾ ᱟᱫᱚ 5000 ᱴᱟᱠᱟᱭ ᱧᱟᱢ ᱞᱮᱫ ᱦᱚᱲ ᱫᱚᱭ ᱪᱟᱞᱟᱣ ᱜᱚᱫ ᱮᱱᱟ ᱟᱨ ᱚᱱᱟᱭ ᱯᱷᱮᱨ ᱵᱮᱯᱟᱨ ᱠᱮᱫᱟ ᱟᱨ 5000 ᱴᱟᱠᱟᱭ ᱞᱟᱵᱷ ᱠᱮᱫᱟ᱾ ᱚᱱᱠᱟ ᱜᱮ 2000 ᱴᱟᱠᱟᱭ ᱧᱟᱢ ᱞᱮᱫᱤᱡ ᱦᱚᱸ ᱟᱨᱦᱚᱸ 2000 ᱴᱟᱠᱟᱭ ᱞᱟᱵᱷ ᱠᱮᱫᱟ᱾ ᱢᱮᱱᱠᱷᱟᱱ 1000 ᱴᱟᱠᱟᱭ ᱧᱟᱢ ᱞᱮᱫ ᱦᱚᱲ ᱫᱚ ᱥᱮᱱ ᱠᱟᱛᱮ ᱚᱛᱮ ᱞᱟ ᱜᱷᱟᱴᱞᱚᱜ ᱠᱮᱫᱟ ᱟᱨ ᱟᱡᱨᱮᱱ ᱠᱤᱥᱟᱹᱬᱮ ᱮᱢ ᱞᱮᱱ ᱴᱟᱠᱟᱭ ᱛᱚᱯᱟ ᱪᱩᱠᱩ ᱠᱟᱫᱟ᱾ ᱟᱹᱰᱤ ᱫᱤᱱ ᱛᱟᱭᱚᱢ ᱛᱮ ᱩᱱᱠᱩ ᱜᱩᱛᱤ ᱠᱚᱨᱮᱱ ᱠᱤᱥᱟᱹᱬ ᱫᱚᱭ ᱦᱮᱡ ᱮᱱᱟ ᱟᱨ ᱩᱱᱠᱩ ᱴᱷᱮᱱ ᱠᱷᱚᱱᱮ ᱦᱤᱥᱟᱹᱵᱮ ᱦᱟᱛᱟᱣ ᱠᱮᱫᱟ᱾ 5000ᱮ ᱧᱟᱢ ᱞᱮᱫᱤᱡ ᱫᱚᱭ ᱦᱮᱡ ᱥᱩᱨ ᱮᱱᱟ ᱟᱨ 5000 ᱟᱹᱜᱩ ᱫᱟᱨᱟ ᱠᱟᱛᱮᱭᱮ ᱢᱮᱛᱟᱫᱮᱭᱟ, "ᱮ ᱯᱨᱚᱵᱷᱩ, 5000 ᱴᱟᱠᱟᱢ ᱮᱢ ᱚᱴᱩᱣᱟᱫᱤᱧᱟ, ᱱᱚᱜᱼᱚᱭ ᱟᱨᱦᱚᱸ 5000ᱤᱧ ᱞᱟᱵᱷ ᱠᱮᱫᱟ᱾" ᱩᱱᱨᱮ ᱠᱤᱥᱟᱹᱬᱮ ᱢᱮᱱ ᱠᱮᱫᱟ, "ᱵᱷᱟᱜᱮ ᱜᱮ, ᱮ ᱵᱷᱟᱜᱮ ᱟᱨ ᱯᱟᱹᱛᱭᱟᱹᱨ ᱜᱩᱛᱤ, ᱟᱢ ᱫᱚ ᱛᱷᱚᱲᱟᱣᱟᱜ ᱨᱮᱢ ᱯᱟᱹᱛᱭᱟᱹᱨ ᱮᱱᱛᱮ ᱤᱧ ᱫᱚ ᱟᱢ ᱟᱭᱢᱟ ᱠᱚᱣᱟᱜ ᱪᱮᱛᱟᱱ ᱨᱮᱧ ᱴᱟᱨᱦᱟᱣ ᱢᱮᱭᱟ᱾ ᱫᱮᱞᱟ, ᱟᱢᱨᱮᱱ ᱠᱤᱥᱟᱹᱬᱟᱜ ᱨᱟᱹᱥᱠᱟᱹ ᱨᱮ ᱥᱮᱞᱮᱫᱚᱜ ᱢᱮ᱾" ᱤᱱᱟᱹ ᱠᱟᱛᱮ 2000 ᱧᱟᱢ ᱞᱮᱫᱤᱡ ᱦᱚᱸᱭ ᱦᱮᱡ ᱥᱩᱨ ᱠᱟᱛᱮ ᱢᱮᱛᱟᱫᱮᱭᱟ, "ᱮ ᱯᱨᱚᱵᱷᱩ, 2000 ᱴᱟᱠᱟᱢ ᱮᱢ ᱚᱴᱚᱣᱟᱫᱤᱧᱟ, ᱱᱚᱜᱼᱚᱭ ᱟᱨᱦᱚᱸ 2000ᱤᱧ ᱞᱟᱵᱷ ᱠᱮᱫᱟ᱾" ᱩᱱᱨᱮ ᱠᱤᱥᱟᱹᱬ ᱫᱚᱭ ᱢᱮᱱ ᱠᱮᱫᱟ, "ᱵᱷᱟᱜᱤ ᱜᱮ, ᱮ ᱵᱷᱟᱹᱜᱤ ᱟᱨ ᱯᱟᱹᱛᱭᱟᱹᱨ ᱜᱩᱛᱤ, ᱛᱷᱚᱲᱟᱣᱟᱜ ᱨᱮᱢ ᱯᱟᱹᱛᱭᱟᱹᱣ ᱮᱱᱛᱮ ᱤᱧ ᱫᱚ ᱟᱢ ᱟᱭᱢᱟ ᱠᱚᱣᱟᱜ ᱪᱮᱛᱟᱱ ᱨᱮᱧ ᱴᱟᱨᱦᱟᱣ ᱢᱮᱭᱟ᱾ ᱫᱮᱞᱟ, ᱟᱢᱨᱮᱱ ᱠᱤᱥᱟᱹᱬᱟᱜ ᱨᱟᱹᱥᱠᱟᱹ ᱨᱮ ᱥᱮᱞᱮᱫᱚᱜ ᱢᱮ᱾" ᱠᱷᱟᱱ 1000 ᱧᱟᱢ ᱞᱮᱫᱤᱡ ᱫᱚᱭ ᱦᱮᱡ ᱥᱩᱨ ᱠᱟᱛᱮ ᱢᱮᱛᱟᱫᱮᱭᱟ, "ᱮ ᱯᱨᱚᱵᱷᱩ, ᱤᱧ ᱫᱚᱧ ᱵᱟᱰᱟᱭ ᱟᱠᱟᱫ ᱛᱟᱦᱮᱸ ᱠᱟᱱᱟ ᱡᱮ ᱟᱢ ᱫᱚᱢ ᱠᱟᱪᱟᱲ ᱦᱚᱲ ᱠᱟᱱᱟ, ᱚᱠᱟᱨᱮ ᱵᱟᱢ ᱮᱨᱮᱫ ᱚᱸᱰᱮ ᱜᱮᱢ ᱮᱨ ᱮᱫᱟ, ᱟᱨ ᱚᱠᱟᱨᱮ ᱵᱟᱢ ᱪᱷᱤᱴᱟᱹᱣᱮᱫ ᱚᱸᱰᱮ ᱜᱮᱢ ᱦᱟᱹᱨ ᱡᱟᱣᱨᱟᱭᱮᱫᱟ᱾ ᱚᱱᱟᱛᱮ ᱤᱧ ᱫᱚᱧ ᱵᱚᱛᱚᱨᱮᱱᱟ ᱟᱨ ᱥᱮᱱ ᱠᱟᱛᱮ ᱟᱢᱟᱜ ᱴᱟᱠᱟ ᱫᱚᱧ ᱚᱛ ᱨᱮᱧ ᱛᱚᱯᱟ ᱠᱮᱫᱟ᱾ ᱱᱚᱜᱼᱚᱭ ᱛᱟᱢ, ᱱᱮ ᱦᱟᱛᱟᱣ ᱢᱮ᱾" ᱠᱤᱥᱟᱹᱬ ᱫᱚ ᱩᱱᱤᱭᱮ ᱨᱚᱲ ᱨᱩᱣᱟᱹᱲ ᱟᱫᱮᱭᱟ, "ᱮ ᱵᱟᱹᱲᱤᱡ ᱟᱨ ᱟᱥᱠᱤᱛᱤᱭᱟᱹ ᱜᱩᱛᱤ, ᱟᱢ ᱫᱚᱢ ᱵᱟᱰᱟᱭ ᱟᱠᱟᱱ ᱛᱟᱦᱮᱸ ᱠᱟᱱ ᱜᱮᱭᱟ, ᱤᱧ ᱫᱚ ᱵᱟᱝ ᱮᱨᱚᱜ ᱴᱷᱮᱱᱤᱧ ᱮᱨ ᱮᱫᱟ ᱟᱨ ᱵᱟᱝ ᱪᱷᱤᱴᱟᱹᱣ ᱴᱷᱮᱱᱤᱧ ᱦᱟᱹᱨ ᱡᱟᱣᱨᱟᱭᱮᱫᱟ᱾ ᱛᱚᱵᱮ ᱤᱧᱟᱜ ᱴᱟᱠᱟ ᱫᱚ ᱢᱟᱦᱟᱡᱚᱱ ᱠᱚ ᱴᱷᱮᱱ ᱵᱟᱹᱭᱥᱟᱹᱣ ᱠᱟᱜ ᱞᱮᱠ ᱛᱟᱦᱮᱸ ᱠᱟᱱ ᱛᱟᱢᱟ, ᱟᱨ ᱤᱧ ᱫᱚ ᱨᱩᱣᱟᱹᱲ ᱦᱮᱡ ᱠᱟᱛᱮ ᱥᱩᱫ ᱥᱟᱞᱟᱜ ᱤᱧ ᱧᱟᱢ ᱠᱮᱭᱟ᱾ ᱢᱟ, ᱚᱱᱟ ᱴᱟᱠᱟ ᱫᱚ ᱩᱱᱤ ᱨᱮᱡᱮ ᱯᱮ ᱟᱨ 10,000 ᱢᱮᱱᱟᱜ ᱛᱟᱭᱤᱡ ᱮᱢᱟᱭ ᱯᱮ᱾ ᱮᱱᱛᱮ ᱢᱮᱱᱟᱜ ᱛᱟᱭᱤᱡ ᱢᱤᱢᱤᱫ ᱦᱚᱲ ᱫᱚᱭ ᱮᱢ ᱡᱩᱴᱤᱡ ᱚᱪᱚᱜᱼᱟ ᱟᱨ ᱥᱟᱲᱮᱨᱚᱜ ᱛᱟᱭᱟ, ᱢᱮᱱᱠᱷᱟᱱ ᱵᱟᱹᱱᱩᱜ ᱛᱟᱭᱤᱡ ᱫᱚᱭ ᱡᱟ ᱢᱮᱱᱟᱜ ᱛᱟᱭ ᱚᱱᱟ ᱦᱚᱸᱭ ᱨᱮᱡ ᱚᱪᱚᱜᱼᱟ᱾ ᱟᱨ ᱱᱩᱭ ᱚᱠᱚᱫᱟ ᱜᱩᱛᱤ ᱫᱚ ᱵᱟᱨᱦᱮ ᱧᱩᱛ ᱨᱮ ᱩᱰᱩᱠ ᱜᱤᱰᱤ ᱠᱟᱭ ᱯᱮ, ᱚᱠᱟ ᱨᱮᱫᱚ ᱨᱟᱨᱟᱜ ᱟᱨ ᱛᱚᱜᱚᱡ ᱰᱟᱴᱟᱭ ᱦᱩᱭᱩᱜ᱾" ᱛᱮᱦᱮᱧᱟᱜ ᱤᱥᱥᱚᱨᱟᱜ ᱠᱟᱛᱷᱟ ᱫᱚ ᱢᱩᱪᱟᱹᱫ ᱮᱱᱟ᱾ ᱢᱟ ᱨᱟᱹᱥᱠᱟᱹ ᱛᱮ ᱤᱥᱥᱚᱨᱟᱜ ᱫᱩᱞᱟᱹᱲ ᱨᱮ ᱥᱩᱞᱩᱠ ᱛᱮ ᱡᱚ ᱵᱟᱦᱟᱜ ᱯᱮ᱾ ᱟᱢᱮᱱ᱾